ᱠᱟᱛᱮ ᱥᱚᱸᱜᱮ ᱩᱱᱤ ᱡᱮ ᱛᱤ ᱡᱮ ᱛᱩᱞᱮᱜᱼᱟ, ᱛᱩᱞ ᱛᱟᱨᱟ ᱠᱟᱫᱮᱭᱟ ᱱᱩᱭ᱾ ᱟᱫᱚ ᱧᱮᱞ ᱠᱟᱫᱮᱭᱟ, ᱢᱮᱱᱮᱜᱼᱟ, ᱟᱡ ᱮ ᱞᱟᱹᱭᱟᱭ ᱠᱟᱱᱟ, "ᱤᱭᱟᱹ ᱜᱮ᱾" ᱡᱚᱦᱟᱨ, ᱤᱧ ᱥᱩᱵᱨᱚᱛ ᱠᱩᱢᱟᱨ ᱟᱨ ᱟᱯᱮ ᱧᱮᱞᱟ ᱵᱤᱨᱵᱟᱦᱟ ᱞᱟᱭᱤᱵᱷ᱾ ᱱᱚᱣᱟ ᱫᱷᱟᱹᱨᱛᱤ ᱯᱩᱨᱤ ᱨᱮ ᱟᱹᱰᱤ ᱞᱮᱠᱟᱱ ᱵᱤᱧ ᱢᱮᱱᱟᱜ ᱠᱚᱣᱟ᱾ ᱛᱤᱱᱟᱹᱜ ᱜᱟᱱ ᱵᱤᱧ ᱪᱚᱝ ᱦᱚᱲ ᱠᱚ ᱜᱮᱨ ᱠᱚᱣᱟ, ᱢᱮᱱᱠᱷᱟᱱ ᱩᱱᱠᱩ ᱫᱚ ᱵᱤᱥ ᱦᱚᱲᱢᱚ ᱨᱮ ᱵᱟᱝ ᱨᱟᱠᱟᱵ ᱟᱠᱚᱣᱟ᱾ ᱡᱟᱦᱟᱸ ᱞᱮᱠᱟ ᱵᱚᱱ ᱞᱟᱹᱭᱟ, ᱰᱷᱚᱸᱰ ᱠᱚᱵᱚᱱ ᱞᱟᱹᱭᱟ, ᱦᱚᱲ ᱠᱩᱪᱤᱭᱟᱹ ᱠᱚᱵᱚᱱ ᱞᱟᱹᱭᱟ, ᱟᱨ ᱟᱭᱢᱟ ᱞᱮᱠᱟᱱ ᱛᱤᱱᱟᱹᱜ ᱜᱟᱱ ᱵᱤᱧ ᱪᱚ ᱢᱮᱱᱟᱜ ᱠᱚᱣᱟ, ᱩᱱᱠᱩ ᱫᱚ ᱜᱮᱜᱮᱨ ᱨᱮᱦᱚᱸ ᱠᱚ ᱦᱚᱲᱢᱚ ᱨᱮ ᱵᱤᱥ ᱵᱟᱭ ᱨᱟᱠᱟᱵᱟ᱾ ᱟᱨ ᱛᱤᱱᱟᱹᱜ ᱜᱟᱱ ᱵᱤᱧ ᱪᱚ ᱢᱮᱱᱟᱜ ᱠᱚᱣᱟ, ᱩᱱᱠᱩ ᱫᱚ ᱜᱮᱜᱮᱨ ᱟᱠᱚ ᱢᱮᱠᱷᱟᱱ ᱛᱟᱞᱟ ᱜᱷᱚᱱᱴᱟ ᱜᱟᱱᱮᱢ ᱵᱟᱧᱪᱟᱜᱼᱟ, ᱵᱟᱠᱷᱟᱱ 1 ᱜᱷᱚᱱᱴᱟ 2 ᱜᱷᱚᱱᱴᱟ ᱜᱟᱱᱮᱢ ᱵᱟᱧᱪᱟᱜᱼᱟ, ᱤᱱᱟᱹ ᱯᱚᱨᱮᱢ ᱜᱩᱡᱩᱜᱼᱟ᱾ ᱱᱚᱝᱠᱟᱱ ᱠᱚ ᱵᱤᱧ ᱦᱚᱸ ᱢᱮᱱᱟᱜ ᱠᱚᱣᱟ, ᱡᱩᱫᱤ ᱵᱟᱢ ᱴᱨᱤᱴᱢᱮᱱᱴᱚᱜ ᱠᱷᱟᱱ ᱫᱚ᱾ ᱛᱚ ᱡᱟᱦᱟᱸ ᱞᱮᱠᱟ ᱱᱤᱛᱚᱜ ᱟᱹᱰᱤᱜᱟᱱ ᱦᱚᱲ ᱵᱤᱧ ᱜᱮᱨ ᱛᱮᱠᱚ ᱜᱚᱡ ᱟᱠᱟᱱᱟ, ᱟᱨ ᱠᱤᱪᱷᱩ ᱜᱟᱱ ᱦᱚᱲ ᱪᱚᱝ ᱵᱤᱧ ᱜᱮᱨ ᱠᱟᱛᱮ ᱵᱟᱝ ᱠᱚ ᱜᱚᱡ ᱟᱠᱟᱱᱟ, ᱦᱟᱥᱯᱟᱛᱟᱞ ᱨᱮ ᱩᱱᱠᱩ ᱪᱤᱠᱤᱛᱥᱟ ᱠᱚ ᱦᱟᱛᱟᱣ ᱟᱠᱟᱫᱼᱟ, ᱥᱟᱶᱛᱮ ᱡᱟᱦᱟᱸᱭ ᱚᱡᱷᱟ ᱠᱚ ᱡᱟᱦᱟᱸ ᱞᱮᱠᱟ ᱵᱤᱥ ᱪᱮᱫ ᱞᱮᱠᱟᱛᱮ ᱟᱬᱜᱚᱱᱟ, ᱪᱮᱫ ᱞᱮᱠᱟᱛᱮ ᱪᱟᱵᱟᱜᱼᱟ, ᱚᱱᱟ ᱞᱟᱹᱜᱤᱫ ᱨᱟᱱ ᱦᱚᱸᱠᱚ ᱮᱢᱚᱜᱼᱟ, ᱚᱱᱠᱟ ᱛᱮᱦᱚᱸ ᱦᱚᱲ ᱠᱚ ᱵᱟᱧᱪᱟᱣ ᱟᱠᱟᱱᱟ᱾ ᱡᱟᱦᱟᱸ ᱫᱚ ᱚᱱᱠᱟᱱᱟᱜ ᱢᱤᱫᱴᱤᱡ ᱠᱷᱩᱵ ᱢᱟᱨᱟᱝ ᱪᱤᱛᱟᱹᱨ ᱢᱤᱫᱴᱤᱡ ᱧᱮᱞ ᱧᱟᱢᱚᱜ ᱠᱟᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱞᱤᱭᱟᱯᱟᱲ ᱵᱚᱱᱚᱛ ᱥᱟᱹᱣᱲᱤ ᱯᱚᱧᱪᱟᱭᱮᱛ ᱰᱤᱜᱽᱨᱤ ᱯᱟᱹᱦᱤ ᱟᱹᱛᱩ ᱨᱮ᱾ 8 ᱥᱮᱨᱢᱟ ᱨᱤᱱᱤᱡ ᱜᱤᱫᱽᱨᱟᱹ ᱛᱮᱦᱮᱧ ᱵᱤᱧ ᱜᱮᱨ ᱛᱮ ᱯᱩᱨᱟᱹ ᱜᱚᱡ ᱟᱠᱟᱱᱟ, ᱩᱱᱤ ᱫᱚ ᱪᱤᱠᱤᱛᱥᱟ ᱚᱵᱷᱮᱲᱟ ᱠᱷᱟᱹᱛᱤᱨ᱾ ᱩᱱᱤ ᱜᱤᱫᱽᱨᱟᱹ ᱡᱟᱦᱟᱸ ᱫᱚ 18 ᱵᱚᱨᱥᱚ ᱦᱩᱭᱩᱜᱼᱟ, ᱡᱟᱦᱟᱸ ᱛᱟᱭ ᱧᱩᱛᱩᱢ ᱛᱟᱭ ᱠᱷᱩᱫᱤᱨᱟᱢ ᱢᱟᱹᱡᱷᱤ ᱛᱟᱭ ᱧᱩᱛᱩᱢ᱾ 18 ᱵᱚᱨᱥᱚ ᱨᱤᱱᱤᱡ ᱜᱤᱫᱽᱨᱟᱹ ᱛᱮᱦᱮᱧ ᱩᱱᱤ ᱟᱹᱞᱤ ᱠᱷᱮᱲᱚ ᱠᱟᱱ ᱛᱟᱦᱮᱸᱱ, ᱟᱨ ᱟᱹᱞᱤ ᱠᱷᱮᱲᱚ ᱛᱩᱞᱩᱡ ᱜᱮ ᱩᱱᱤ ᱟᱹᱞᱤ ᱫᱚ ᱪᱮᱫ ᱞᱮᱠᱟ ᱴᱩᱴᱤ ᱵᱟᱡᱟᱣ ᱠᱟᱫᱟ ᱟᱨ ᱢᱤᱫᱴᱤᱡ ᱵᱷᱩᱜᱟᱹᱜ ᱨᱮ ᱫᱟᱹᱲ ᱵᱚᱞᱚᱭᱮᱱᱟ ᱩᱱᱤ ᱟᱹᱞᱤ ᱫᱚ᱾ ᱚᱱᱟ ᱵᱷᱩᱜᱟᱹᱜ ᱨᱮᱜᱮ ᱫᱚ ᱢᱤᱫᱴᱤᱡ ᱵᱤᱧ ᱮ ᱛᱟᱦᱮᱸ ᱞᱮᱱ ᱛᱟᱦᱮᱸ, ᱟᱨ ᱩᱱᱤ ᱟᱹᱞᱤ ᱩᱰᱩᱠ ᱡᱚᱠᱷᱟ ᱜᱮ ᱩᱱᱤ ᱵᱤᱧ ᱫᱚᱭ ᱜᱮᱨ ᱠᱮᱫᱮᱭᱟ ᱠᱟᱹᱴᱩᱵ ᱨᱮ᱾ ᱢᱮᱱᱠᱷᱟᱱ ᱩᱱᱤ ᱜᱤᱫᱽᱨᱟᱹ ᱦᱮᱡ ᱠᱟᱛᱮ ᱟᱡ ᱟᱭᱳ ᱞᱟᱹᱭ ᱟᱫᱮᱭᱟ, ᱠᱟᱛᱷᱟ, "ᱟᱭᱳ, ᱤᱧ ᱵᱤᱧ ᱮ ᱜᱮᱨ ᱠᱮᱫᱤᱧᱟ᱾" ᱢᱮᱱᱠᱷᱟᱱ ᱟᱡ ᱟᱭᱳ ᱡᱟᱦᱟᱸᱭ ᱛᱟᱦᱮᱸ ᱞᱮᱱ ᱛᱟᱦᱮᱸ, ᱩᱱᱤ ᱱᱚᱣᱟ ᱠᱚ ᱤᱫᱤ ᱠᱟᱛᱮ ᱪᱮᱫ ᱦᱚᱸ ᱢᱤᱫᱴᱤᱡ ᱵᱚᱦᱚᱜ ᱨᱮ ᱵᱟᱭ ᱦᱟᱛᱟᱣ ᱞᱮᱜᱼᱟ᱾ ᱵᱟᱝᱢᱟ ᱟᱨᱦᱚᱸ ᱵᱟᱲᱟᱭ ᱧᱟᱢ ᱟᱠᱟᱱᱟ, ᱡᱟᱦᱟᱸᱭ ᱞᱟᱪᱷᱢᱚᱱ ᱢᱟᱹᱡᱷᱤ ᱟᱡ ᱵᱟᱵᱟ ᱱᱟᱦᱟᱜ, ᱟᱨ ᱟᱡ ᱟᱭᱳ ᱫᱚ ᱱᱟᱦᱟᱜ ᱥᱤᱛᱟ ᱢᱟᱹᱡᱷᱤ ᱛᱟᱭ ᱧᱩᱛᱩᱢ᱾ ᱢᱮᱱᱠᱷᱟᱱ ᱞᱚᱪᱷᱢᱚᱱ ᱢᱟᱹᱡᱷᱤ ᱫᱚ 2 ᱥᱮᱨᱢᱟ ᱞᱟᱦᱟᱨᱮ ᱥᱮᱛᱟ ᱜᱮᱨ ᱛᱮ ᱩᱱᱤ ᱫᱚ ᱵᱚᱸᱜᱟ ᱛᱟᱞᱟ ᱟᱠᱟᱱᱟᱭ᱾ ᱢᱮᱱᱠᱷᱟᱱ ᱡᱟᱦᱟᱸ ᱞᱚᱪᱷᱢᱚᱱ ᱢᱟᱹᱡᱷᱤ ᱟᱨ ᱥᱤᱛᱟ ᱢᱟᱹᱡᱷᱤ ᱱᱩᱠᱤᱱ ᱢᱤᱫᱴᱤᱡ ᱜᱮ ᱛᱟᱹᱠᱤᱱᱟ ᱜᱤᱫᱽᱨᱟᱹ, ᱡᱟᱦᱟᱸ ᱫᱚ ᱠᱷᱩᱫᱤᱨᱟᱢ ᱢᱟᱹᱡᱷᱤ᱾ ᱛᱚ ᱛᱮᱦᱮᱧ ᱱᱩᱭ ᱜᱤᱫᱽᱨᱟᱹ ᱦᱚᱸ ᱛᱮᱦᱮᱧ ᱵᱚᱸᱜᱟ ᱛᱟᱞᱟᱭᱮᱱᱟ᱾ ᱟᱹᱰᱤ ᱫᱩᱠ ᱨᱮᱱᱟᱜ ᱠᱟᱛᱷᱟ ᱛᱮᱦᱮᱧ ᱵᱩᱡᱷᱟᱹᱜᱼᱟ᱾ ᱢᱮᱱᱠᱷᱟᱱ ᱛᱮᱦᱮᱧ ᱱᱚᱣᱟ ᱫᱚ ᱚᱵᱷᱮᱲᱟ ᱠᱟᱱᱟ ᱢᱤᱫᱴᱤᱡ, ᱡᱟᱦᱟᱸ ᱫᱚ ᱜᱤᱫᱽᱨᱟᱹ ᱯᱤᱫᱽᱨᱟᱹ ᱠᱚ ᱱᱮᱛᱟᱨ ᱡᱟᱦᱟᱸ ᱛᱤᱱᱟᱹᱜ ᱜᱮ ᱨᱮᱸᱜᱮᱡ ᱱᱟᱪᱟᱨ ᱦᱚᱲ ᱠᱚ ᱥᱠᱩᱞ ᱵᱟᱝ ᱠᱚ ᱵᱷᱮᱡᱟ ᱠᱚᱣᱟ, ᱟᱹᱞᱤ ᱠᱷᱮᱲᱚ ᱠᱚ ᱵᱷᱮᱡᱟ ᱠᱚᱣᱟ, ᱟᱹᱰᱤ ᱚᱵᱷᱮᱲᱟ ᱢᱤᱫᱴᱤᱡ᱾ ᱚᱱᱠᱟᱜᱮ ᱚᱱᱟ ᱢᱟ ᱢᱤᱫᱴᱤᱡ ᱚᱵᱷᱮᱲᱟ ᱛᱟᱦᱮᱸ ᱫᱚᱦᱚᱜ ᱠᱟᱱᱟ᱾ ᱚᱱᱟ ᱥᱟᱶᱛᱮ ᱡᱟᱦᱟᱸ ᱫᱚ ᱜᱤᱫᱽᱨᱟᱹ ᱵᱤᱧᱮ ᱜᱮᱨ ᱠᱮᱫᱮᱭᱟ ᱟᱹᱞᱤ ᱠᱷᱮᱲᱚ ᱡᱚᱦᱚᱜ, ᱟᱡ ᱮ ᱞᱟᱹᱭ ᱟᱫᱮᱭᱟ, ᱟᱡ ᱮ ᱞᱟᱹᱭ ᱟᱫᱮᱭᱟ, ᱢᱮᱱᱠᱷᱟᱱ ᱟᱡ ᱮ ᱞᱟᱹᱭ ᱠᱟᱛᱮ ᱨᱮᱦᱚᱸ ᱱᱩᱭ ᱜᱤᱫᱽᱨᱟᱹ ᱡᱮ ᱢᱤᱫᱴᱤᱡ ᱵᱚᱦᱚᱜ ᱨᱤᱧ ᱦᱟᱛᱟᱣᱟ ᱥᱮ ᱦᱚᱲᱢᱚ ᱨᱤᱧ ᱦᱟᱛᱟᱣᱟ, ᱢᱤᱫᱴᱤᱡ ᱪᱮᱫ ᱜᱤᱫᱽᱨᱟᱹ ᱞᱟᱹᱭ ᱟᱹᱫᱤᱧᱟ, ᱢᱮᱱᱠᱷᱟᱱ ᱦᱚᱸ ᱱᱩᱭ ᱜᱤᱫᱽᱨᱟᱹ ᱠᱷᱟᱹᱞᱤ ᱜᱮ ᱞᱟᱹᱭᱟ, ᱯᱟᱞᱮ ᱚᱠᱟᱨᱮ ᱠᱟᱹᱴᱷᱤ ᱠᱚᱛᱮ ᱵᱟᱡᱟᱣ ᱠᱟᱱᱟᱭ ᱯᱟᱞᱮ, ᱡᱟᱦᱟᱸ ᱞᱮᱠᱟ ᱪᱷᱤᱴᱟᱹ ᱵᱟᱫᱟ ᱚᱲᱟᱜ ᱠᱚ ᱢᱮᱱᱟᱜᱼᱟ, ᱡᱟᱦᱟᱸ ᱞᱮᱠᱟ ᱠᱟᱹᱴᱷᱤ ᱛᱮ ᱡᱟᱦᱟᱸ ᱞᱮᱠᱟ ᱠᱚ ᱵᱤᱫ ᱠᱟᱛᱮ ᱡᱟᱦᱟᱸ ᱞᱮᱠᱟ ᱦᱟᱥᱟ ᱠᱚ ᱛᱟᱯᱟᱜᱟ ᱯᱟᱞᱮ, ᱚᱱᱟ ᱠᱚᱛᱮ ᱯᱟᱞᱮ ᱵᱟᱡᱟᱣ ᱠᱟᱱᱟ᱾ ᱟᱡᱟᱜ ᱢᱚᱱᱮ ᱨᱮ ᱱᱚᱝᱠᱟ ᱦᱮᱡ ᱮᱱᱟ᱾ ᱢᱮᱱᱠᱷᱟᱱ ᱥᱟᱹᱨᱤ ᱛᱮᱜᱮ ᱩᱱᱤ ᱵᱤᱧ ᱫᱚ ᱜᱮᱨ ᱟᱠᱟᱫᱮᱭᱟ ᱩᱱᱤ ᱜᱤᱫᱽᱨᱟᱹ᱾ 2 ᱜᱷᱚᱱᱴᱟ ᱯᱚᱨᱮ ᱠᱷᱟᱱ ᱵᱤᱥ ᱡᱟᱦᱟᱸ ᱞᱮᱠᱟ ᱛᱟᱦᱮᱸ ᱞᱮᱱᱟ ᱯᱩᱨᱟᱹ ᱦᱚᱲᱢᱚ ᱨᱮ ᱵᱷᱤᱡᱟᱹᱣ ᱟᱫᱮᱭᱟ᱾ ᱤᱱᱟᱹ ᱛᱟᱭᱚᱢ ᱛᱮ ᱠᱷᱟᱱ ᱜᱮ ᱡᱟᱦᱟᱸ ᱞᱮᱠᱟ ᱟᱡᱟᱜ ᱦᱚᱲᱢᱚ ᱦᱚᱸ ᱡᱟᱦᱟᱸ ᱞᱮᱠᱟ ᱞᱟᱛᱣᱟ ᱤᱫᱤᱜ ᱠᱟᱱ ᱛᱟᱭᱟ, ᱩᱱ ᱡᱚᱦᱚᱜ ᱜᱮ ᱡᱟᱦᱟᱸ ᱞᱮᱠᱟ ᱚᱱᱟ ᱥᱩᱨ ᱨᱮ ᱡᱟᱦᱟᱸ ᱢᱤᱫᱴᱤᱡ ᱛᱟᱦᱮᱸ ᱞᱮᱱ ᱛᱟᱦᱮᱸᱫ, ᱡᱟᱦᱟᱸᱭ ᱵᱤᱧ ᱜᱮᱨ ᱛᱮ ᱡᱟᱦᱟᱸᱭ ᱵᱮᱥ ᱠᱚ ᱛᱟᱦᱮᱸᱫ, ᱩᱱᱤ ᱚᱲᱟᱜ ᱠᱚ ᱤᱫᱤ ᱠᱮᱫᱮᱭᱟ᱾ ᱢᱮᱱᱠᱷᱟᱱ ᱫᱟᱭᱟ ᱠᱟᱛᱮ ᱩᱱᱤᱭᱟᱜ ᱧᱩᱛᱩᱢ ᱛᱟᱦᱮᱸ ᱠᱟᱱᱟ ᱥᱚᱫᱟᱱᱚᱱᱫᱚ ᱢᱩᱨᱢᱩ ᱛᱟᱭ ᱧᱩᱛᱩᱢ᱾ ᱢᱮᱱᱠᱷᱟᱱ ᱩᱱᱤ ᱥᱚᱫᱟᱱᱚᱱᱫᱚ ᱢᱩᱨᱢᱩ ᱫᱚ ᱱᱟᱦᱟᱜ ᱵᱟᱭ ᱛᱟᱦᱮᱸ ᱞᱮᱱ ᱛᱟᱦᱮᱸᱫ, ᱵᱟᱹᱫᱽ ᱥᱮᱱᱮ ᱪᱟᱞᱟᱣ ᱞᱮᱱ ᱛᱟᱦᱮᱸᱫ᱾ ᱢᱮᱱᱠᱷᱟᱱ ᱯᱩᱭᱞᱩ ᱠᱟᱛᱮ ᱞᱚᱝᱲᱮᱥᱚᱨ ᱡᱟᱦᱟᱸ ᱢᱮᱱᱟᱜᱼᱟ, ᱞᱚᱝᱲᱮᱥᱚᱨ ᱦᱟᱥᱯᱟᱛᱟᱞ ᱠᱚ ᱤᱫᱤ ᱠᱮᱫᱮᱭᱟ᱾ ᱚᱸᱰᱮ ᱠᱷᱚᱱᱟᱜ ᱞᱟᱹᱭ ᱠᱮᱜᱼᱟ ᱠᱚ ᱡᱮ ᱵᱟᱝᱟ, ᱱᱚᱸᱰᱮ ᱠᱷᱚᱱᱟᱜ ᱵᱚᱥᱛᱟ ᱴᱨᱟᱱᱥᱯᱷᱟᱨ ᱯᱮ᱾ ᱢᱮᱱᱠᱷᱟᱱ ᱞᱚᱝᱲᱮᱥᱚᱨ ᱠᱷᱚᱱᱟᱜ ᱵᱚᱥᱛᱟ ᱪᱟᱞᱟᱜ ᱚᱠᱛᱚ ᱨᱮᱜᱮ ᱩᱱᱤ ᱜᱤᱫᱽᱨᱟᱹ ᱫᱚ ᱡᱤᱣᱤ ᱪᱟᱞᱟᱣᱮᱱ ᱛᱟᱭᱟ᱾ ᱢᱮᱱᱠᱷᱟᱱ ᱛᱮᱦᱮᱧ ᱱᱚᱸᱰᱮ ᱵᱚᱱ ᱵᱟᱲᱟᱭ ᱠᱮᱜᱼᱟ ᱫᱚ ᱵᱤᱧ ᱜᱮᱨ ᱠᱟᱛᱮ ᱦᱚᱲ ᱠᱚ ᱵᱮᱥᱚᱜᱼᱟ, ᱢᱮᱱᱠᱷᱟᱱ ᱛᱮᱦᱮᱧ ᱪᱤᱠᱤᱛᱥᱟ ᱨᱮᱱᱟᱜ ᱚᱵᱚᱦᱮᱲᱟ ᱠᱷᱟᱹᱛᱤᱨ ᱛᱮᱦᱮᱧ ᱵᱤᱧ ᱜᱮᱨ ᱛᱮ ᱡᱟᱦᱟᱸ ᱞᱮᱠᱟ ᱢᱤᱫᱴᱤᱡ ᱜᱤᱫᱽᱨᱟᱹᱣᱟᱜ ᱡᱤᱣᱤ ᱛᱮᱦᱮᱧ ᱪᱟᱞᱟᱣᱮᱱᱟ᱾ ᱛᱚ ᱛᱮᱦᱮᱧ ᱩᱱᱤ ᱜᱤᱫᱽᱨᱟᱹᱣᱟᱜ ᱫᱳᱥ ᱫᱚ ᱪᱮᱫ ᱦᱚᱸ ᱵᱟᱝ ᱠᱟᱱ ᱛᱟᱭᱟ᱾ ᱛᱮᱦᱮᱧ ᱜᱟᱨᱰᱤᱭᱟᱱᱟᱜ ᱫᱳᱥ ᱜᱮ ᱱᱚᱣᱟ ᱠᱚ, ᱡᱷᱚᱛᱚ ᱠᱷᱚᱱᱟᱜ ᱫᱳᱥ ᱱᱚᱰᱮ ᱵᱚᱱ ᱧᱮᱞᱟ ᱜᱟᱨᱰᱤᱭᱟᱱᱟᱜ ᱫᱳᱥ᱾ ᱛᱮᱦᱮᱧ 18 ᱵᱚᱪᱷᱚᱨ ᱨᱤᱱᱤᱡ ᱜᱤᱫᱽᱨᱟᱹ ᱟᱢ ᱥᱠᱩᱞ ᱵᱟᱢ ᱵᱷᱮᱡᱟᱭᱮᱭᱟ, ᱟᱢ ᱡᱚᱴᱟᱣ ᱠᱚᱲᱟ ᱜᱤᱫᱽᱨᱟᱹ ᱥᱟᱞᱟᱜ ᱡᱟᱦᱟᱸ ᱞᱮᱠᱟ ᱟᱹᱞᱤ ᱠᱷᱮᱞᱚᱢ ᱵᱷᱮᱡᱟᱭᱮᱭᱟ, ᱢᱮᱱᱠᱷᱟᱱ ᱜᱟᱨᱰᱤᱭᱟᱱᱟᱜ ᱜᱮ ᱫᱳᱥ ᱠᱟᱱᱟ᱾ ᱢᱮᱱᱠᱷᱟᱱ ᱛᱮᱦᱮᱧ ᱢᱤᱫᱴᱤᱡ ᱜᱤᱫᱽᱨᱟᱹ ᱪᱤᱠᱤᱛᱥᱟ ᱚᱵᱚᱦᱮᱲᱟ ᱠᱷᱟᱹᱛᱤᱨ ᱛᱮᱦᱮᱧ ᱡᱤᱣᱤ ᱢᱤᱫᱴᱤᱡ ᱪᱟᱞᱟᱣᱮᱱ ᱛᱟᱭᱟ᱾ ᱡᱷᱚᱛᱚ ᱠᱷᱚᱱᱟᱜ ᱢᱟᱨᱟᱝ ᱫᱩᱠ ᱱᱚᱣᱟ ᱠᱟᱱᱟ ᱛᱮᱦᱮᱧ, ᱛᱮᱦᱮᱧ ᱞᱮᱠᱟᱱ ᱫᱤᱱ ᱨᱮ᱾ ᱢᱮᱱᱫᱚ ᱛᱮᱦᱮᱧ ᱡᱟᱦᱟᱸ ᱞᱮᱠᱟ ᱱᱚᱣᱟ ᱥᱠᱨᱤᱱ ᱨᱮ ᱚᱱᱟ ᱠᱚᱨᱮᱱᱟᱜ ᱡᱟᱦᱟᱸ ᱫᱚ ᱵᱤᱧ ᱪᱤᱛᱟᱹᱨ ᱠᱚᱨᱮᱱᱟᱜ ᱡᱟᱦᱟᱸ ᱞᱮᱠᱟ ᱵᱷᱤᱰᱤᱭᱳ ᱠᱚ ᱵᱟᱹᱧ ᱫᱮᱠᱷᱟᱣ ᱫᱟᱲᱮᱭᱟᱯᱮ ᱠᱟᱱᱟ, ᱛᱚ ᱱᱚᱣᱟ ᱪᱮᱱᱮᱞ ᱱᱤᱛᱚᱜ ᱱᱚᱝᱠᱟ ᱥᱤᱥᱴᱮᱢ ᱠᱟᱱᱟ, ᱛᱚ ᱠᱟᱹᱴᱤᱡ ᱛᱟᱞᱟᱝ ᱵᱮᱛᱟ ᱞᱮᱠᱷᱟᱱ ᱦᱚᱸ ᱯᱩᱨᱟᱹ ᱡᱟᱦᱟᱸ ᱞᱮᱠᱟ ᱤᱭᱳᱞᱳ ᱰᱚᱞᱟᱨ ᱯᱩᱨᱟᱹ ᱦᱤᱡᱩᱜ ᱠᱟᱱᱟ᱾ ᱛᱚ ᱚᱱᱟ ᱠᱷᱟᱹᱛᱤᱨ ᱛᱮᱜᱮ ᱱᱟᱦᱟᱜ ᱟᱯᱮ ᱠᱚ ᱛᱩᱞᱩᱡ ᱱᱟᱦᱟᱜ ᱟᱯᱮ ᱠᱚ ᱥᱟᱢᱱᱟ ᱨᱮ ᱱᱚᱣᱟ ᱵᱷᱤᱰᱤᱭᱳ ᱵᱟᱹᱧ ᱫᱮᱠᱷᱟᱣ ᱫᱟᱲᱮᱭᱟᱜ ᱠᱟᱱᱟ᱾ ᱢᱮᱱᱠᱷᱟᱱ ᱡᱟᱦᱟᱸ ᱞᱮᱠᱟ ᱛᱷᱟᱢᱵᱱᱮᱞ ᱨᱮᱯᱮ ᱧᱮᱞᱮᱫ ᱛᱟᱦᱮᱸᱫ, ᱛᱚ ᱢᱤᱫᱴᱤᱡ ᱜᱤᱫᱽᱨᱟᱹ ᱡᱟᱦᱟᱸ ᱞᱮᱠᱟ ᱵᱤᱧ ᱜᱮᱨ ᱛᱮ ᱡᱟᱦᱟᱸ ᱞᱮᱠᱟ ᱜᱚᱡ ᱟᱠᱟᱱᱟ ᱛᱮᱦᱮᱧ, ᱢᱮᱱᱫᱚ ᱛᱮᱦᱮᱧ 8 ᱥᱮᱨᱢᱟ ᱨᱤᱱᱤᱡ ᱜᱤᱫᱽᱨᱟᱹ ᱡᱟᱦᱟᱸ ᱞᱮᱠᱟ ᱟᱯᱟᱛ ᱛᱮ ᱴᱩᱣᱟᱹᱨ ᱞᱮᱱ ᱛᱟᱦᱮᱸᱫ, ᱛᱮᱦᱮᱧ ᱮᱸᱜᱟᱛ ᱴᱷᱮᱱᱮ ᱦᱟᱨᱟ ᱵᱩᱨᱩᱜ ᱠᱟᱱ ᱛᱟᱦᱮᱸᱫ, ᱛᱮᱦᱮᱧ ᱮᱸᱜᱟᱛ ᱦᱚᱸ ᱱᱩᱭ ᱜᱤᱫᱽᱨᱟᱹ ᱵᱟᱹᱜᱤ ᱦᱚᱴᱚ ᱟᱫᱮᱭᱟᱭ᱾ ᱢᱮᱱᱫᱚ ᱛᱮᱦᱮᱧ ᱦᱚᱯᱚᱱ ᱴᱷᱮᱱ ᱠᱷᱚᱱᱟᱜ ᱦᱚᱸ ᱮᱸᱜᱟᱛᱮ ᱴᱩᱣᱟᱹᱨ ᱮᱱᱟ ᱛᱮᱦᱮᱧ ᱞᱮᱠᱟᱱᱟᱜ ᱫᱤᱱ ᱨᱮ ᱛᱮᱦᱮᱧ᱾ ᱚᱱᱟ ᱥᱟᱶᱛᱮ ᱡᱟᱦᱟᱸ ᱞᱮᱠᱟ ᱚᱱᱮ ᱩᱱᱠᱩ ᱦᱚᱲ ᱠᱚ ᱪᱮᱫ ᱠᱚ ᱞᱟᱹᱭ ᱦᱚᱪᱚ ᱟᱠᱟᱫᱼᱟ, ᱥᱟᱶᱛᱮ ᱟᱵᱚ ᱵᱨᱟᱧᱪ ᱟᱥᱮᱠᱟ ᱨᱮᱱ ᱡᱟᱦᱟᱸᱭ ᱢᱮᱱᱟᱜ ᱠᱤᱱᱟ ᱱᱟᱦᱟᱜ ᱫᱟᱹᱠᱷᱤᱱ ᱢᱩᱨᱢᱩ ᱜᱚᱢᱠᱮ ᱛᱟᱹᱠᱤᱱ ᱪᱮᱫ ᱠᱤᱱ ᱞᱟᱹᱭ ᱦᱚᱪᱚ ᱟᱠᱟᱫᱼᱟ, ᱩᱱᱠᱤᱱ ᱠᱚᱣᱟᱜ ᱠᱟᱛᱷᱟ ᱵᱚᱱ ᱟᱸᱡᱚᱢᱟ᱾ ᱢᱟ ᱛᱚᱵᱮ ᱥᱟᱱᱟᱢ ᱠᱚ ᱡᱚᱦᱟᱨ᱾ ᱱᱚᱰᱮ ᱫᱚ ᱱᱚᱣᱟ ᱟᱞᱮ ᱚᱱᱟ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ ᱰᱤᱜᱽᱨᱤᱯᱟᱹᱦᱤ᱾ ᱚᱱᱟ ᱫᱚ ᱰᱤᱜᱽᱨᱤᱯᱟᱹᱦᱤ ᱟᱹᱛᱩ ᱨᱮ ᱢᱤᱫᱴᱟᱝ ᱜᱤᱫᱽᱨᱟᱹ, 8 ᱵᱚᱪᱷᱚᱨ ᱠᱚᱲᱟ ᱜᱤᱫᱽᱨᱟᱹ, ᱩᱱᱤᱭᱟᱜ ᱧᱩᱛᱩᱢ ᱦᱩᱭᱱᱟ ᱠᱷᱩᱫᱤᱨᱟᱢ ᱢᱟᱹᱡᱷᱤ᱾ ᱟᱨ ᱟᱡ ᱵᱟᱵᱟᱣᱟᱜ ᱧᱩᱛᱩᱢ ᱦᱩᱭᱱᱟ ᱞᱚᱪᱷᱢᱚᱱ ᱢᱟᱹᱡᱷᱤ ᱟᱨ ᱟᱡ ᱟᱭᱳ ᱧᱩᱛᱩᱢ ᱥᱤᱛᱟ ᱢᱟᱹᱡᱷᱤ᱾ ᱟᱫᱚ ᱩᱱᱤ ᱜᱤᱫᱽᱨᱟᱹ ᱟᱹᱞᱤ ᱠᱷᱮᱲᱚ ᱠᱟᱱ ᱛᱟᱦᱮᱱᱟ᱾ ᱟᱫᱚ ᱟᱹᱞᱤ ᱠᱷᱮᱲᱚ ᱠᱷᱮᱲᱚ ᱩᱱᱤ ᱜᱩᱴᱤ ᱫᱚ ᱚᱱᱟ ᱢᱟᱱᱮ ᱜᱩᱰᱩ ᱵᱷᱩᱜᱟᱹᱜ ᱥᱮᱱ ᱪᱟᱞᱟᱣᱮᱱ ᱛᱟᱭᱟ᱾ ᱟᱫᱚ ᱚᱸᱰᱮ ᱚᱱᱠᱟ ᱜᱮ ᱱᱟᱜ ᱥᱩᱜ ᱛᱩᱫᱮᱜᱼᱟᱭ᱾ ᱟᱫᱚ ᱥᱩᱜ ᱛᱩᱫ ᱡᱚᱦᱚᱜ ᱟᱫᱚ ᱩᱱᱤ ᱡᱷᱟᱹᱞᱤ ᱡᱮ ᱡᱚᱴᱮᱫ ᱟᱫᱮᱭᱟ᱾ ᱟᱫᱚ ᱡᱚᱴᱮᱫ ᱠᱟᱛᱮᱫ ᱡᱮᱦᱳ ᱵᱚᱥᱛᱟ ᱢᱮᱰᱤᱠᱮᱞ ᱤᱫᱤ ᱦᱩᱭ ᱞᱮᱱᱟ᱾ ᱟᱫᱚ ᱚᱸᱰᱮ ᱜᱮ ᱩᱱᱤ ᱢᱟᱱᱮ ᱜᱤᱫᱽᱨᱟᱹ ᱱᱟᱦᱟᱜ ᱮ ᱱᱟᱥ ᱟᱠᱟᱱᱟ᱾ ᱟᱫᱚ ᱦᱚᱸᱜᱼᱚ ᱱᱚᱰᱮ ᱩᱱᱤ ᱛᱮᱦᱮᱧ ᱱᱟᱦᱟᱜ ᱩᱱᱤ ᱜᱤᱫᱽᱨᱟᱹ ᱯᱳᱥᱴᱢᱚᱨᱴᱚᱢ ᱠᱟᱛᱮ ᱟᱹᱜᱩ ᱯᱚᱨᱮ ᱛᱮᱦᱮᱧ ᱱᱟᱦᱟᱜ ᱟᱫᱚ ᱚᱸᱰᱮ ᱱᱟᱥ ᱚᱠᱟᱨᱮ ᱦᱩᱭᱩᱜᱼᱟ ᱚᱸᱰᱮ ᱠᱷᱚᱱ ᱯᱮ ᱧᱮᱞ ᱠᱮᱫᱮᱭᱟ᱾ ᱛᱟᱨᱯᱚᱨᱮ ᱪᱚᱞᱚ ᱥᱮ ᱚᱠᱟᱨᱮ ᱤᱭᱟᱹ ᱟᱨ ᱫᱚᱦᱲᱟ ᱵᱚᱱ ᱧᱮᱞᱮᱭᱟ, ᱯᱟᱪᱮ ᱯᱟᱠᱟ ᱯᱟᱠᱤ ᱠᱚᱨᱮ ᱡᱷᱟᱹᱞᱤ ᱜᱮ ᱛᱟᱦᱮᱸ ᱠᱚᱜᱼᱟ᱾ ᱛᱟᱨᱯᱚᱨᱮ ᱛᱮᱦᱮᱧ ᱫᱚᱞᱮ ᱧᱟᱢ ᱟᱠᱟᱫᱮᱭᱟ ᱦᱚᱸᱜᱼᱚ ᱱᱚᱰᱮ᱾ ᱱᱩᱭ ᱫᱚ ᱩᱱᱤ ᱤᱭᱟᱹ ᱜᱷᱳᱲᱟᱱᱟᱜᱚ ᱱᱟᱦᱟᱜ ᱠᱚ ᱢᱮᱱᱮᱫᱼᱟ᱾ ᱟᱫᱚ ᱡᱮᱦᱳ ᱡᱟᱞᱟᱢ ᱨᱮ ᱪᱷᱟᱸᱫᱟ ᱞᱮᱱᱟ, ᱛᱮᱦᱮᱧ ᱫᱚ ᱦᱚᱸᱜᱼᱚ ᱞᱮ ᱧᱟᱢ ᱠᱮᱫᱟ᱾ ᱛᱮᱦᱮᱧ ᱱᱩᱱᱟᱹᱜ ᱦᱚᱲ ᱞᱮ ᱡᱟᱨᱣᱟ ᱟᱠᱟᱱᱟ᱾ ᱟᱨ ᱱᱩᱭ ᱫᱚ ᱢᱟᱱᱮ ᱦᱚᱸᱜᱼᱚ ᱱᱚᱝᱠᱟ ᱡᱚᱴᱮᱫ ᱠᱟᱛᱮ ᱩᱱᱤ ᱜᱤᱫᱽᱨᱟᱹᱭ ᱱᱟᱥ ᱟᱠᱟᱱᱟ ᱴᱟᱴᱠᱟ ᱜᱮ᱾ ᱚ ᱦᱚᱸ᱾ ᱵᱩᱡᱷᱟᱹᱣ ᱠᱮᱫᱟ? ᱤᱧᱟᱹᱜ ᱧᱩᱛᱩᱢ ᱦᱟᱸᱜ ᱱᱚᱰᱮ ᱫᱟᱹᱠᱷᱤᱱ ᱢᱩᱨᱢᱩ, ᱤᱧ ᱦᱚᱸᱧ ᱦᱮᱡ ᱟᱠᱟᱱᱟ᱾ ᱡᱮᱦᱳ ᱟᱞᱮ ᱱᱚᱣᱟ ᱴᱚᱞᱟ ᱨᱤᱱᱤᱡ ᱠᱟᱹᱱᱟᱹᱧ᱾ ᱵᱩᱡᱷᱟᱹᱣ ᱠᱮᱫᱟ? ᱟᱫᱚ ᱱᱚᱣᱟ ᱵᱨᱟᱧᱪ ᱟᱥᱮᱠᱟ ᱡᱟᱦᱟᱸ ᱰᱤᱜᱽᱨᱤᱯᱟᱹᱦᱤ ᱢᱮᱱᱟᱜᱼᱟ, ᱚᱱᱟ ᱨᱤᱱᱤᱡ ᱯᱟᱨᱥᱮᱛ ᱠᱟᱹᱱᱟᱹᱧ᱾ ᱡᱮᱦᱳ ᱟᱫᱚ ᱱᱚᱣᱟᱧ ᱮᱢᱚᱜᱼᱟ ᱡᱮ ᱟᱹᱛᱷᱟᱹᱲᱤ ᱢᱟᱱᱮ ᱡᱟᱦᱟᱱᱟᱜ ᱵᱷᱩᱜᱟᱹᱜ ᱠᱚ ᱟᱞᱚ ᱥᱩᱜ ᱢᱟᱵᱚᱱ ᱟᱨ ᱞᱟᱴᱟ ᱠᱚᱨᱮ ᱟᱹᱛᱷᱟᱹᱲᱤ ᱟᱞᱚ ᱵᱚᱱ ᱪᱟᱞᱟᱜ ᱢᱟ᱾ ᱵᱩᱡᱷᱟᱹᱣ ᱠᱮᱫᱟ? ᱚᱱᱟ ᱜᱮ ᱧᱟᱢ ᱜᱤᱫᱽᱨᱟᱹ ᱚᱱᱮ ᱟᱹᱞᱤ ᱱᱟᱦᱟᱜ ᱵᱚᱞᱚ ᱟᱠᱟᱱ ᱛᱟᱭᱟ, ᱩᱱᱤ ᱥᱩᱜ ᱟᱠᱟᱭ, ᱵᱤᱧᱮ ᱜᱮᱨ ᱟᱠᱟᱫᱮᱭᱟ᱾ ᱟᱫᱚ ᱟᱹᱛᱷᱟᱹᱲᱤ ᱵᱷᱩᱜᱟᱹᱜ ᱠᱚᱨᱮ ᱟᱞᱚ ᱵᱚᱱ ᱥᱩᱜ ᱢᱟ᱾ ᱟᱨ ᱥᱟᱨ, ᱜᱤᱫᱽᱨᱟᱹ ᱟᱭᱳ ᱠᱚ ᱪᱮᱫ ᱠᱚ ᱵᱟᱨᱛᱟ ᱠᱚᱵᱤᱱ ᱮᱢᱟ ᱠᱚᱣᱟ? ᱟᱨ ᱜᱤᱫᱽᱨᱟᱹ ᱟᱭᱳ ᱠᱚᱦᱚᱸ ᱩᱱᱠᱩ ᱵᱟᱨᱛᱟ ᱡᱮ ᱟᱹᱛᱷᱟᱹᱲᱤ ᱜᱤᱫᱽᱨᱟᱹ ᱠᱚ ᱟᱞᱚ ᱠᱚ ᱤᱭᱟᱹ ᱠᱚᱢᱟ, ᱫᱟᱬᱟ ᱦᱚᱪᱚ ᱟᱠᱚ ᱢᱟ᱾ ᱟᱨ ᱟᱹᱛᱷᱟᱹᱲᱤ ᱟᱞᱚ ᱠᱚ ᱫᱟᱬᱟᱱ ᱢᱟ, ᱠᱟᱹᱡ ᱥᱚᱪᱮᱛᱚᱱ ᱜᱤᱫᱽᱨᱟᱹ ᱵᱷᱩᱜᱟᱹᱜ ᱠᱚ ᱤᱭᱟᱹ ᱠᱚ ᱟᱞᱚ ᱠᱚ ᱢᱟᱱᱮ ᱟᱞᱚ ᱠᱚ ᱥᱩᱜ ᱢᱟ᱾ ᱵᱩᱡᱷᱟᱹᱣ ᱠᱮᱫᱟ? ᱟᱫᱚ ᱱᱚᱜᱼᱚ ᱱᱚᱝᱠᱟ ᱱᱟᱦᱟᱜ ᱤᱭᱟᱹᱭᱮᱱᱟ, ᱟᱫᱚ ᱟᱭᱳ ᱴᱷᱮᱱ ᱦᱚᱸᱭ ᱞᱟᱹᱭ ᱞᱮᱫ ᱜᱮᱭᱟ, ᱟᱫᱚ ᱟᱭᱳ ᱩᱱᱟᱹᱜ ᱵᱟᱠᱚ ᱦᱟᱛᱟᱣ, ᱪᱮᱫ ᱠᱟᱹᱴᱷᱤ ᱛᱮᱪᱚ ᱵᱟᱡᱟᱣ ᱠᱟᱱᱟ᱾ ᱟᱫᱚ ᱚᱱᱠᱟᱛᱮ ᱡᱟᱭᱦᱳᱠ, ᱵᱚᱥᱛᱟ ᱢᱮᱰᱤᱠᱮᱞ ᱚᱱᱠᱟᱱᱟᱜ ᱜᱷᱚᱴᱚᱱᱟ ᱱᱟᱦᱟᱜ ᱜᱷᱚᱴᱟᱣ ᱠᱟᱱᱟ᱾ ᱯᱤᱸᱰᱟᱹ ᱨᱮ ᱮᱱᱮᱡ ᱡᱚᱝ ᱠᱟᱱ ᱛᱟᱦᱮᱸᱫ ᱜᱤᱫᱽᱨᱟᱹ᱾ ᱯᱤᱸᱰᱟᱹ ᱨᱮ ᱮᱱᱮᱡ ᱛᱩᱞᱩᱡ ᱟᱡ ᱟᱭᱳ ᱦᱚᱸ ᱛᱟᱦᱮᱸ ᱠᱟᱱ ᱜᱮᱭᱟ ᱟᱨ ᱟᱹᱞᱤᱧ ᱮᱨᱟ ᱦᱚᱸᱭ ᱛᱟᱦᱮᱸ ᱠᱟᱱ ᱜᱮᱭᱟ᱾ ᱟᱹᱞᱤᱧ ᱮᱨᱟ ᱫᱚ ᱫᱟᱠᱟ ᱡᱚᱡᱚᱢ ᱠᱟᱱ ᱛᱟᱦᱮᱸᱫ ᱟᱨ ᱟᱡ ᱟᱭᱳ ᱟᱨ ᱩᱱᱤ ᱜᱤᱫᱽᱨᱟᱹ ᱫᱚ ᱡᱮ ᱫᱩᱲᱩᱵ ᱟᱠᱟᱱᱟ ᱠᱤᱱ᱾ ᱩᱱᱤ ᱜᱤᱫᱽᱨᱟᱹ ᱫᱚ ᱯᱚᱴᱢᱟᱹᱨᱤ ᱯᱚᱠᱮᱴ ᱠᱷᱚᱱ ᱟᱹᱞᱤ ᱚᱰᱚᱠ ᱠᱮᱫ ᱠᱟᱛᱮ ᱚᱱᱟ ᱯᱤᱸᱰᱟᱹ ᱨᱮᱜᱮ ᱠᱷᱮᱲᱚ ᱠᱟᱱ ᱛᱟᱦᱮᱸᱫ᱾ ᱯᱤᱸᱰᱟᱹ ᱨᱮ ᱠᱷᱮᱲᱚ ᱠᱷᱮᱲᱚ ᱛᱮ ᱚᱱᱟ ᱜᱩᱴᱤ ᱫᱚ ᱢᱤᱫᱴᱟᱝ ᱫᱚ ᱫᱟᱹᱲ ᱯᱟᱨᱚᱢ ᱦᱮᱡ ᱮᱱᱟ ᱱᱟᱦᱟᱜ ᱪᱷᱤᱴᱟᱹ ᱵᱟᱲᱟ ᱱᱚᱣᱟ ᱥᱟ᱾ ᱚᱱᱟ ᱪᱷᱤᱴᱟᱹ ᱵᱟᱲᱟ ᱱᱚᱣᱟ ᱥᱟ ᱡᱮᱛᱮ ᱫᱟᱹᱲ ᱯᱟᱨᱚᱢ ᱦᱮᱡ ᱟᱠᱟᱱᱟ, ᱚᱱᱟ ᱪᱷᱤᱴᱟᱹ ᱵᱟᱲᱟ ᱞᱟᱛᱟᱨ ᱨᱮ ᱢᱤᱫᱴᱮᱱ ᱵᱷᱩᱜᱟᱹᱜ ᱛᱟᱦᱮᱸᱫ᱾ ᱩᱱᱤ ᱫᱚ ᱦᱟᱱᱟ ᱪᱷᱤᱴᱟᱹ ᱵᱟᱲᱟ ᱵᱷᱤᱛᱨᱤ ᱠᱷᱚᱱ ᱜᱮ ᱱᱟᱦᱟᱜ ᱥᱩᱡ ᱠᱟᱛᱮ ᱱᱟᱦᱟᱜ ᱚᱰᱚᱠ ᱟᱠᱟᱱᱟ ᱜᱩᱴᱤ᱾ ᱚᱱᱟ ᱵᱷᱩᱜᱟᱹᱜ ᱨᱮ ᱧᱩᱨ ᱟᱠᱟᱱᱟ᱾ ᱩᱱ ᱡᱚᱦᱚᱜ ᱜᱮ ᱩᱱᱤ ᱫᱚ ᱡᱚᱴᱮᱫ ᱟᱠᱟᱫᱮᱭᱟ᱾ ᱡᱚᱴᱮᱫ ᱥᱚᱸᱜᱮ ᱩᱱᱤ ᱡᱮ ᱛᱤ ᱡᱮ ᱛᱩᱞᱮᱜᱼᱟ, ᱛᱩᱞ ᱛᱟᱨᱟ ᱠᱟᱫᱮᱭᱟ ᱱᱩᱭ ᱦᱚᱸ᱾ ᱟᱫᱚ ᱧᱮᱞ ᱠᱟᱫᱮᱭᱟ, ᱢᱮᱱᱮᱫᱼᱟ, ᱟᱡ ᱮ ᱞᱟᱹᱭᱟᱭ ᱠᱟᱱᱟ, "ᱮ ᱵᱤᱧ ᱜᱮᱨ ᱠᱟᱫᱤᱧᱟ᱾" ᱱᱩᱠᱩ ᱵᱟᱠᱚ ᱦᱮᱯᱟᱡᱚᱛ ᱟᱠᱟᱫᱼᱟ ᱥᱮ ᱪᱮᱫ ᱛᱟᱨ, ᱟᱹᱞᱤᱧ ᱦᱚᱸ ᱵᱟᱹᱞᱤᱧ ᱛᱟᱦᱮᱸᱜᱼᱟ ᱚᱲᱟᱜ ᱨᱮᱢᱟ᱾ ᱱᱚᱜᱼᱚ ᱱᱚᱝᱠᱟ ᱠᱩᱲᱤ ᱦᱚᱯᱚᱱ ᱠᱚ ᱛᱟᱦᱮᱸᱜᱼᱟ, ᱱᱚᱜᱼᱚ ᱱᱚᱝᱠᱟ ᱯᱚᱨᱤᱥᱛᱷᱤᱛᱤ ᱦᱩᱭᱩᱜ ᱠᱟᱱᱟ᱾ ᱟᱨ ᱟᱫᱚ ᱦᱚᱞᱟ ᱩᱱᱤ ᱚᱸᱰᱮ ᱞᱮ ᱞᱟ ᱵᱟᱲᱟ ᱠᱮᱫᱮᱭᱟ, ᱞᱟ ᱵᱟᱲᱟ ᱠᱟᱛᱮ ᱨᱮᱦᱚᱸ ᱵᱟᱹᱞᱤᱧ ᱧᱟᱢ ᱞᱮᱫᱮᱭᱟ᱾ ᱛᱮᱦᱮᱧ ᱡᱮ ᱱᱟᱜ ᱡᱟᱱᱟᱢ ᱨᱮ ᱪᱩᱸᱫᱤᱭᱮ ᱠᱟᱱ ᱛᱟᱦᱮᱱᱟ, ᱱᱚᱜᱼᱚᱭ ᱱᱟᱦᱟᱜ ᱵᱚᱱ ᱧᱮᱞᱮ ᱠᱟᱱᱟ᱾ ᱟᱫᱚ ᱪᱤᱞᱤ ᱠᱚ ᱢᱮᱛᱟᱭ ᱠᱟᱱᱟ, ᱜᱷᱩᱲᱟ ᱱᱟᱜᱚ ᱥᱮ ᱪᱤᱞᱤ? ᱮᱸᱜᱟᱛ ᱛᱮᱫ ᱦᱚᱸ ᱠᱟᱛᱷᱟ ᱛᱮᱫᱚ ᱩᱱᱤ ᱢᱟ ᱯᱟᱹᱜᱽᱞᱤ ᱫᱷᱟᱨᱟ ᱧᱚᱜ ᱜᱮᱭᱟ, ᱟᱯᱟᱛ ᱛᱮᱫ ᱦᱚᱸ ᱵᱟᱹᱱᱩᱭᱟ᱾ ᱩᱱᱠᱩᱣᱟᱜ ᱯᱚᱨᱤᱥᱛᱷᱤᱛᱤ ᱢᱟ ᱱᱚᱜᱼᱚ ᱱᱚᱝᱠᱟ᱾ ᱟᱫᱚ ᱫᱤᱥᱚᱢ ᱦᱚᱲ ᱡᱟᱦᱟᱸ ᱜᱮᱠᱚ ᱜᱚᱲᱚ ᱥᱚᱯᱚᱦᱚᱫ ᱠᱚ ᱮᱢᱟ ᱞᱮᱠᱷᱟᱱ ᱢᱟ ᱵᱷᱟᱹᱜᱤ ᱠᱚᱜᱼᱟ ᱠᱟᱱᱟ᱾ ᱱᱤᱛᱚᱜ ᱢᱟ ᱟᱹᱞᱤᱧ ᱢᱟᱨᱟᱝᱵᱟ ᱦᱤᱥᱟᱹᱵ ᱛᱮᱞᱤᱧ ᱞᱟᱹᱭ ᱦᱚᱪᱚᱭᱮᱫᱼᱟ᱾ ᱢᱟᱱᱮ ᱟᱨ ᱫᱤᱥᱚᱢ ᱨᱮᱱ ᱦᱚᱲ ᱟᱭᱳ ᱠᱚ ᱮᱱᱛᱮᱫ ᱜᱤᱫᱽᱨᱟᱹ ᱠᱚ ᱟᱹᱲᱤ ᱰᱷᱟᱹᱲᱤ ᱟᱞᱚ ᱠᱚ ᱠᱷᱮᱲᱚ ᱢᱟᱠᱚ᱾ ᱠᱷᱮᱲᱚ ᱢᱟᱠᱚ, ᱮᱢᱟᱱ ᱠᱚ, ᱛᱩᱱᱠᱷᱤ ᱧᱚᱜ ᱠᱚᱢᱟ ᱠᱚ᱾ ᱟᱨ ᱵᱷᱩᱜᱟᱹᱜ ᱠᱚᱨᱮ ᱦᱟᱱᱟ ᱱᱟᱣᱟ ᱠᱚ ᱥᱩᱜᱟ ᱠᱚ, ᱮᱢᱟᱱᱟᱠᱚ, ᱦᱟᱸᱰᱮ ᱱᱟᱰᱮ ᱠᱷᱮᱲᱚ, ᱚᱱᱟ ᱵᱟᱝ ᱠᱟᱛᱮ ᱥᱠᱩᱞ ᱠᱚᱠᱚ ᱵᱷᱮᱡᱟ ᱠᱚᱢᱟ, ᱵᱟᱝᱠᱷᱟᱱ ᱡᱟᱦᱟᱸ ᱚᱝᱜᱚᱱᱵᱟᱲᱤ ᱠᱚ ᱪᱟᱞᱟᱜ ᱠᱟᱱᱟ, ᱚᱝᱜᱚᱱᱵᱟᱲᱤ ᱠᱚᱠᱚ ᱪᱟᱞᱟᱜ ᱢᱟ᱾ ᱟᱨ ᱵᱟᱝᱠᱷᱟᱱ ᱫᱚ ᱚᱠᱚᱭ ᱜᱤᱫᱽᱨᱟᱹ ᱥᱠᱩᱞᱮ ᱪᱟᱞᱟᱜ ᱠᱟᱱᱟ, ᱥᱠᱩᱞ ᱠᱚᱠᱚ ᱵᱷᱮᱡᱟ ᱠᱚᱢᱟ, ᱩᱱᱠᱩ ᱥᱚᱡᱽ ᱵᱟᱲᱟ ᱠᱟᱛᱮ ᱵᱷᱮᱡᱟ ᱠᱚᱢᱟ ᱠᱚ, ᱟᱞᱚ ᱠᱚ ᱫᱚᱦᱚ ᱠᱚᱢᱟ᱾ ᱚᱲᱟᱜ ᱨᱮᱠᱚ ᱛᱟᱦᱮᱱᱟ, ᱢᱟᱱᱮ ᱦᱟᱱᱟ ᱠᱚ ᱠᱷᱮᱲᱚᱭᱟᱠᱚ, ᱚᱠᱟᱨᱮ ᱦᱟᱸᱰᱮ ᱠᱚ ᱥᱩᱜᱟ, ᱦᱟᱸᱰᱮ ᱠᱚ ᱥᱩᱜᱟ, ᱚᱱᱮ ᱚᱱᱟ ᱠᱷᱟᱹᱛᱤᱨ ᱛᱮ ᱱᱚᱜᱼᱚ ᱱᱚᱣᱟ ᱜᱷᱚᱴᱚᱱᱟ ᱜᱷᱚᱴᱟᱜ ᱠᱟᱱᱟ ᱫᱤᱥᱚᱢ ᱨᱮ᱾ ᱤᱱᱟᱹ ᱟᱹᱞᱤᱧᱟᱜ ᱞᱟᱹᱭ ᱫᱚ ᱤᱱᱟᱹ ᱜᱮ ᱛᱟᱹᱞᱤᱧ᱾ ᱟᱫᱚ ᱪᱮᱫ?